ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱢᱮᱱᱟᱜ ᱞᱮᱭᱟ᱾ ᱟᱨ ᱱᱤᱭᱟᱹ ᱫᱚ ᱛᱟᱨᱯᱚᱨᱮᱨ ᱫᱤᱱ ᱠᱟᱱᱟ᱾ ᱟᱨ ᱱᱚᱣᱟ ᱫᱚ ᱦᱚᱞᱟᱱ ᱯᱤᱴᱷᱟᱹ ᱫᱚ ᱵᱟᱝ ᱠᱟᱱᱟ, ᱱᱚᱣᱟ ᱫᱚ ᱥᱮᱛᱟᱜ ᱵᱮᱲᱟ ᱯᱤᱴᱷᱟᱹ ᱞᱮᱫᱟ ᱤᱧ ᱢᱟ, ᱠᱟᱨᱚᱱ ᱫᱚ ᱦᱚᱪᱪᱷᱮ ᱵᱟᱵᱟ ᱛᱟᱹᱞᱤᱧ ᱵᱟᱹᱞᱤᱧ ᱡᱚᱢᱟ, ᱤᱱᱟᱹ ᱦᱚᱛᱮᱡ ᱛᱮ ᱛᱮᱦᱮᱧ ᱮ ᱯᱤᱴᱷᱟᱹ ᱠᱟᱜ ᱞᱤᱧᱟ᱾ ᱟᱨ ᱟᱠᱚ ᱞᱟᱹᱜᱤᱫ ᱫᱚ ᱵᱟᱥᱠᱮ ᱯᱤᱴᱷᱟᱹ ᱢᱮᱱᱟᱜᱼᱟ, ᱟᱠᱚ ᱫᱚ ᱚᱱᱟ ᱠᱚ ᱡᱚᱢᱟ ᱤᱧ ᱢᱟ ᱛᱟᱠᱚ ᱫᱚ, ᱟᱨ ᱟᱹᱞᱤᱧ ᱫᱚ ᱱᱚᱣᱟ ᱯᱤᱴᱷᱟᱹ ᱞᱤᱧ ᱡᱚᱢᱟ᱾ ᱟᱨ ᱱᱤᱛᱚᱜ ᱫᱚ ᱠᱟᱞᱞᱟ ᱜᱚᱫ ᱠᱚ ᱪᱟᱞᱟᱣ ᱠᱟᱱᱟ ᱡᱷᱚᱛᱚ ᱦᱚᱲ ᱥᱮᱛᱟᱜ ᱨᱮ, ᱵᱩᱡᱷᱟᱹᱣ᱾ ᱟᱹᱞᱤᱧ ᱫᱚ ᱮᱠᱞᱟ ᱜᱮ ᱱᱤᱛᱚᱜ ᱫᱚ ᱢᱮᱱᱟᱜ ᱞᱤᱧᱟ᱾ ᱟᱹᱞᱤᱧ ᱡᱚᱢ ᱞᱟᱹᱜᱤᱫ ᱫᱟᱹᱛᱟᱹᱱᱤ ᱠᱟᱱᱟᱞᱤᱧ ᱵᱟᱵᱟ ᱛᱟᱹᱞᱤᱧ ᱛᱟᱲᱟᱛᱟᱲᱤ ᱯᱤᱴᱷᱟᱹ ᱡᱚᱢ ᱦᱚᱛᱮᱡ ᱛᱮ᱾ ᱢᱟᱱᱮ ᱞᱚᱞᱚ ᱜᱮᱭᱟ ᱮᱠᱷᱚᱱᱳ ᱯᱤᱴᱷᱟᱹ, ᱫᱚᱢᱮ ᱫᱚ ᱟᱹᱣᱨᱤ ᱞᱟᱲᱮᱡᱚᱜᱼᱟ᱾ ᱟᱨ ᱡᱤᱞ ᱪᱮᱫ ᱵᱟᱪᱷᱟᱣ ᱮᱫᱟ, ᱚᱠᱟᱨᱮ ᱡᱤᱞ ᱢᱮᱱᱟᱜᱼᱟ ᱚᱱᱟ ᱞᱤᱧ ᱡᱚᱢ ᱞᱟᱹᱜᱤᱫ ᱟᱨᱠᱤ᱾ ᱟᱨ ᱨᱩᱱᱟᱹ ᱡᱤᱞ ᱛᱮ ᱯᱤᱴᱷᱟᱹ ᱫᱚ ᱥᱮ ᱩᱱᱟᱹᱜ ᱵᱟᱝ ᱥᱤᱵᱤᱞᱟ, ᱡᱟᱦᱟᱸ ᱴᱟᱴᱠᱟ ᱡᱤᱞ ᱪᱮᱫ ᱞᱮᱠᱟ ᱥᱤᱵᱤᱞᱟ, ᱢᱟᱱᱮ ᱩᱱᱟᱹᱜ ᱫᱚ ᱵᱟᱝ ᱥᱤᱵᱤᱞ ᱠᱟᱱᱟ᱾ ᱦᱚᱞᱟ ᱡᱟᱦᱟᱸ ᱞᱮ ᱯᱤᱴᱷᱟᱹ ᱞᱮᱫᱟ ᱚᱱᱟ ᱜᱮ ᱥᱤᱵᱤᱞ ᱠᱟᱱ ᱛᱟᱦᱮᱸᱫ᱾ ᱟᱨ ᱱᱤᱛᱚᱜ ᱫᱚᱧ ᱪᱟᱞᱟᱜ ᱠᱟᱱᱟ ᱯᱩᱨᱟᱹᱭ ᱟᱲᱟᱜ ᱛᱤᱭᱳᱜ, ᱛᱤᱭᱳᱜ ᱵᱚᱞᱛᱮ ᱚᱱᱟ ᱫᱷᱟᱨᱮ ᱟᱲᱟᱜ ᱟᱠᱟᱱᱟ ᱫᱚᱢᱮ, ᱚᱱᱟᱜᱤᱧ ᱥᱤᱫ ᱞᱟᱹᱜᱤᱫ ᱟᱨᱠᱤ᱾ ᱟᱨ ᱫᱚᱢᱮ ᱟᱲᱟᱜ ᱟᱠᱟᱱᱟ᱾ ᱟᱨ ᱫᱟᱛᱨᱚᱢ ᱤᱧ ᱤᱫᱤ ᱛᱟᱨᱟᱭᱮᱫᱟ, ᱚᱱᱟ ᱫᱟᱛᱨᱚᱢ ᱛᱮᱜᱮᱧ ᱜᱮᱫᱟ, ᱛᱤ ᱛᱮᱠᱷᱟᱱ ᱫᱚ ᱦᱟᱱᱛᱮ ᱱᱟᱛᱮ ᱟᱨᱦᱚᱸ ᱤᱭᱟᱹᱜᱼᱟ, ᱢᱟᱱᱮ ᱟᱡᱷᱩᱲᱟᱹ ᱱᱟᱹᱲᱤ ᱛᱚᱯᱟᱜᱚᱜᱼᱟ᱾ ᱳᱭ ᱡᱚᱱᱱᱚ ᱫᱟᱛᱨᱚᱢ ᱛᱮᱠᱷᱟᱱ ᱫᱚ ᱥᱚᱢᱟᱱ ᱥᱟᱺᱦᱤᱡ ᱜᱮᱫᱚᱜᱼᱟ᱾ ᱟᱨ ᱱᱚᱜᱼᱚᱭ ᱧᱮᱞ ᱫᱟᱯᱮ ᱫᱚᱢᱮ ᱯᱩᱨᱟᱹᱭ ᱠᱟᱱᱟ, ᱚᱱᱟ ᱫᱚ ᱟᱹᱰᱤ ᱫᱤᱱ ᱦᱩᱭ ᱠᱟᱱᱟ᱾ ᱟᱨ ᱢᱤᱫᱴᱮᱡ ᱟᱹᱰᱤ ᱢᱚᱴᱟ, ᱟᱹᱰᱤ ᱢᱚᱴᱟ ᱟᱠᱟᱱᱟ, ᱡᱟᱦᱟᱸ ᱢᱟᱨᱮ ᱰᱟᱹᱨ ᱟᱨᱠᱤ, ᱢᱟᱨᱮ ᱤᱭᱟᱹ᱾ ᱱᱤᱭᱟᱹ ᱫᱚ ᱱᱟᱣᱟ ᱛᱮ ᱟᱨᱦᱚᱸ ᱱᱟᱹᱲᱤ ᱠᱟᱱᱟ, ᱟᱹᱰᱤ ᱫᱤᱱ ᱜᱮ ᱦᱩᱭ ᱠᱟᱱᱟ᱾ ᱟᱨ ᱱᱚᱜᱼᱚᱭ ᱱᱚᱜᱼᱚ ᱱᱚᱣᱟ ᱠᱚᱧ ᱛᱤᱭᱳᱜ ᱠᱮᱫᱟ, ᱟᱹᱰᱤ ᱪᱷᱟᱴ ᱥᱮ ᱡᱟᱹᱞᱤ ᱡᱟᱹᱞᱤ ᱟᱲᱟᱜ ᱟᱹᱰᱤ ᱪᱷᱟᱴ ᱧᱮᱞᱚᱜ ᱠᱟᱱᱟ, ᱥᱤᱵᱤᱞ ᱜᱮ᱾ ᱟᱨ ᱟᱹᱰᱤ ᱫᱤᱱ ᱵᱟᱞᱮ ᱡᱚᱢ ᱠᱟᱫᱟ, ᱢᱟᱱᱮ ᱤᱧ ᱢᱟ ᱛᱟᱠᱚ ᱵᱟᱠᱚ ᱡᱚᱢᱟ, ᱳᱭ ᱡᱚᱱᱱᱚ ᱩᱛᱩ ᱦᱚᱸ ᱵᱟᱠᱚ ᱩᱛᱩᱭ ᱜᱮᱭᱟ᱾ ᱟᱨ ᱤᱧᱤᱧ ᱦᱮᱡ ᱞᱮᱠᱷᱟᱱ ᱩᱛᱩ, ᱵᱟᱝᱠᱷᱟᱱ ᱫᱚ ᱵᱟᱝ᱾ ᱛᱩᱯᱩ ᱠᱚ ᱡᱷᱚᱛᱚ ᱦᱩᱭ ᱠᱟᱱᱟ, ᱫᱤᱭᱮ ᱵᱟᱵᱟ ᱞᱟᱦᱟᱧ ᱡᱚᱢ ᱦᱚᱪᱚᱭᱮᱭᱟ, ᱛᱟᱨᱯᱚᱨᱮ ᱫᱟᱠᱟᱧ ᱡᱚᱢᱟ᱾ ᱦᱟᱯᱮ ᱱᱤᱛᱚᱜ ᱫᱚ ᱫᱟᱠᱟ ᱵᱟᱹᱧ ᱡᱚᱢᱟ, 2ᱴᱟ 2:30 ᱵᱟᱡᱟᱣ ᱦᱚᱪᱚᱱ, ᱛᱟᱨᱯᱚᱨᱮ ᱫᱟᱠᱟᱧ ᱡᱚᱢᱟ᱾ ᱟᱨ ᱵᱟᱵᱟ ᱦᱚᱸᱭ ᱛᱩᱯᱩ ᱠᱟᱫᱮᱭᱟ, ᱤᱧ ᱦᱚᱸᱧ ᱛᱩᱯᱩ ᱠᱟᱱᱟ᱾ ᱥᱮ ᱟᱞᱚᱢ ᱦᱤᱡᱩᱜᱼᱟ ᱱᱚᱛᱮ, ᱩᱱᱤ ᱦᱤᱡᱩᱜ ᱠᱟᱱᱟᱭ ᱱᱚᱛᱮ᱾ ᱱᱚᱜᱼᱚᱭ ᱱᱚᱛᱮ ᱨᱮ ᱪᱟᱧ ᱪᱚᱸᱫᱟ ᱟᱠᱟᱫᱟ, ᱛᱚᱣᱟ ᱪᱟ᱾ ᱯᱳᱭᱞᱳ ᱦᱮᱰᱮᱡ ᱦᱚᱪᱚᱣᱟᱜ ᱠᱟᱹᱱᱟᱹᱧ, ᱛᱟᱨᱯᱚᱨᱮ ᱛᱚᱣᱟ ᱪᱟ ᱤᱥᱤᱱ ᱦᱩᱭᱩᱜᱼᱟ᱾ ᱟᱨ ᱵᱟᱵᱟ ᱜᱳᱞ ᱠᱟᱜ ᱛᱟᱞᱮᱭᱟ ᱫᱚᱢᱮ, ᱫᱟᱹᱵᱤᱡ ᱥᱟᱱᱟᱭᱮ ᱠᱟᱱ ᱪᱚ ᱪᱤᱠᱟᱹᱭ ᱠᱟᱱ ᱪᱚ᱾ ᱱᱤᱛᱚᱜ 6ᱴᱟ, 6:30 ᱵᱟᱡᱟᱣ ᱠᱟᱱᱟ ᱚᱱᱠᱟ ᱜᱮ᱾ ঝাপসা হয়ে গেছে রে। ᱦᱮᱸ, ᱥᱚᱜ ᱠᱮᱫᱟᱭ᱾ ᱰᱟᱹᱝᱨᱤ ᱫᱚ, ᱛᱚᱣᱟᱭ ᱫᱩᱦᱟᱹᱣ ᱫᱚ, ᱢᱮᱨᱚᱢ ᱫᱚ᱾ ᱟᱨ ᱛᱮᱦᱮᱧ ᱫᱚ ᱚᱠᱚᱭ ᱦᱚᱸ ᱚᱲᱟᱜ ᱨᱮ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ, ᱡᱷᱚᱛᱚ ᱠᱚ ᱪᱟᱞᱟᱣ ᱪᱟᱵᱟ ᱟᱠᱟᱱᱟ ᱯᱚᱨᱚᱵᱽ ᱧᱮᱞ, ᱠᱷᱩᱱᱴᱟᱹᱣ ᱧᱮᱞ, ᱯᱚᱨᱚᱵᱽ ᱧᱮᱞ, ᱡᱷᱚᱛᱚ ᱠᱚ ᱫᱟᱹᱲ ᱪᱟᱵᱟ ᱟᱠᱟᱫᱟ᱾ ᱤᱧ ᱢᱤᱱᱟᱹᱧᱟ, ᱵᱟᱵᱟ ᱢᱮᱱᱟᱭᱟ, ᱟᱨ ᱤᱧ ᱴᱷᱟᱹᱠᱩ ᱦᱟᱲᱟᱢ, ᱟᱨ ᱤᱧ ᱴᱷᱟᱹᱠᱩ ᱵᱩᱲᱦᱤ, ᱟᱨ ᱤᱧ ᱦᱚᱯᱚᱱ, ᱟᱞᱮ ᱜᱮ ᱢᱮᱱᱟᱜ ᱞᱮᱭᱟ᱾ ᱟᱨ ᱵᱟᱠᱷᱟᱱ ᱚᱠᱚᱭ ᱵᱟᱹᱱᱩᱜ ᱠᱚᱣᱟ, ᱩᱱ ᱢᱟᱨᱟᱝ ᱵᱟᱠᱷᱳᱞ ᱨᱮ ᱪᱤᱞᱤ ᱵᱟᱹᱱᱩᱜ ᱠᱚᱣᱟ, ᱡᱷᱚᱛᱚ ᱠᱚ ᱫᱟᱹᱲ ᱪᱟᱵᱟ ᱟᱠᱟᱫᱟ ᱯᱚᱨᱚᱵᱽ ᱧᱮᱞ᱾ ᱤᱧ ᱢᱟ ᱛᱟᱹᱠᱤᱱ ᱦᱚᱸᱠᱤᱱ ᱪᱟᱞᱟᱣ ᱮᱱᱟ, ᱥᱩᱵᱷᱚ ᱛᱟᱹᱠᱤᱱ ᱦᱚᱸᱠᱤᱱ ᱪᱟᱞᱟᱣ ᱮᱱᱟ, ᱪᱷᱩᱛᱨᱟᱹ ᱛᱟᱠᱚ ᱦᱚᱸᱠᱚ ᱪᱟᱞᱟᱣ ᱮᱱᱟ, ᱢᱟᱱᱮ ᱡᱷᱚᱛᱚ ᱠᱚ ᱪᱟᱞᱟᱣ ᱪᱟᱵᱟ ᱟᱠᱟᱱᱟ, ᱪᱤᱞᱤ ᱦᱚᱸ ᱵᱟᱹᱱᱩᱜ ᱠᱚᱣᱟ᱾ ᱪᱤᱞᱤ ᱦᱚᱸ ᱵᱟᱹᱱᱩᱜ ᱠᱚᱣᱟ, ᱥᱟᱨᱟᱫᱤᱱᱤᱧ ᱞᱟᱹᱭ ᱠᱮᱫᱟ, ᱢᱟᱱᱮ ᱠᱟᱹᱴᱤᱡ ᱯᱷᱟᱸᱠᱟ ᱯᱷᱟᱸᱠᱟ ᱵᱩᱡᱷᱟᱹᱜ ᱠᱟᱱᱟ, ᱩᱱ ᱢᱟᱨᱟᱝ ᱯᱚᱨᱤᱵᱟᱨ ᱨᱮ ᱢᱟᱱᱮ ᱡᱷᱚᱛᱚ ᱠᱚ ᱪᱟᱞᱟᱣ ᱪᱟᱵᱟ ᱟᱠᱟᱱᱟ, ᱵᱟᱠᱷᱟᱱ ᱟᱹᱰᱤ ᱩᱥᱛᱟᱹᱨ ᱦᱚᱲ ᱥᱟᱨᱟᱫᱤᱱ ᱪᱮᱸᱪᱟ ᱢᱮᱪᱤ ᱮᱠᱤ ᱨᱚᱠᱚᱢ ᱞᱮ ᱜᱳᱞ ᱠᱟᱜᱼᱟ᱾ ᱢᱤᱫ ᱵᱮᱲᱟ ᱦᱚᱸ ᱡᱩᱫᱤ ᱪᱩᱯ ᱛᱟᱦᱮᱱ ᱠᱷᱟᱱ ᱡᱟᱦᱟᱸᱭᱟᱜ ᱢᱚᱪᱟ, ᱢᱟᱱᱮ ᱛᱤᱱ ᱜᱷᱟᱹᱲᱤᱡ ᱞᱮ ᱡᱟᱹᱯᱤᱫᱟ ᱡᱟᱹᱱᱤᱡ ᱩᱱ ᱜᱷᱟᱹᱲᱤᱡ ᱪᱩᱯ, ᱵᱟᱝᱠᱷᱟᱱ ᱫᱚ ᱵᱟᱝ᱾ ᱡᱟᱞᱮ ᱪᱮᱸᱪᱟᱜᱼᱟ, ᱡᱟᱞᱮ ᱜᱳᱞ ᱠᱟᱜᱼᱟ ᱥᱟᱨᱟᱫᱤᱱ᱾ ᱯᱩᱭᱥᱟᱹ ᱫᱚ ᱫᱚᱢᱮ ᱞᱤᱧ ᱩᱭᱦᱟᱹᱨ ᱠᱚᱣᱟ, ᱦᱟᱸᱰᱮ ᱞᱤᱧ ᱛᱟᱦᱮᱱᱟ ᱡᱚᱠᱷᱚᱱ ᱫᱚᱢᱮ ᱮᱠᱞᱟ ᱜᱮᱞᱤᱧ ᱵᱩᱡᱟ, ᱠᱟᱨᱚᱱ ᱱᱚᱰᱮ ᱫᱚ ᱥᱟᱨᱟᱫᱤᱱ ᱞᱤᱧ ᱪᱮᱸᱪᱟᱜᱼᱟ, ᱥᱟᱨᱟᱫᱤᱱ ᱪᱮᱸᱪᱟᱜᱼᱟ᱾ ᱟᱨ ᱦᱟᱸᱰᱮ ᱫᱚ ᱮᱠᱞᱟ ᱜᱮ, ᱢᱟᱱᱮ ᱮᱠᱞᱟ ᱫᱚ ᱵᱟᱝ, ᱛᱟᱦᱮᱱᱟᱠᱤᱱ ᱵᱟᱵᱟ ᱟᱡ ᱫᱟᱫᱩ ᱟᱡ ᱴᱷᱟᱹᱠᱩᱢᱟ, ᱛᱟᱹᱣ ᱨᱮᱦᱚᱸ ᱛᱚ ᱩᱱᱠᱤᱱ ᱥᱟᱶ ᱠᱤ ᱪᱮᱸᱪᱟᱣ ᱜᱟᱱᱚᱜᱼᱟ? ᱱᱚᱰᱮ ᱡᱮᱢᱚᱱ ᱤᱧ ᱵᱷᱟᱹᱭ ᱛᱟᱠᱚ ᱩᱱᱟᱹᱜ ᱜᱟᱱ, ᱡᱟᱦᱟᱱᱟᱜ ᱵᱟᱝ ᱜᱟᱱᱚᱜᱼᱟ, ᱦᱮᱸ ᱦᱟᱱᱟᱭ ᱫᱟᱢ ᱱᱚᱣᱟᱭ ᱫᱟᱢ, ᱤᱧ ᱵᱟᱝ ᱜᱟᱱᱚᱜ ᱛᱤᱧᱟᱹ, ᱩᱱᱠᱩ ᱠᱚ ᱢᱤᱛᱟᱹᱧᱟ, ᱢᱟᱱᱮ ᱮᱠᱤ ᱨᱚᱠᱚᱢ ᱥᱟᱨᱟᱫᱤᱱ ᱪᱮᱸᱪᱟᱜ ᱢᱮ᱾ ᱟᱨ ᱦᱟᱸᱰᱮ ᱫᱚ ᱥᱮᱨᱚᱠᱚᱢ ᱮᱠᱞᱟ ᱜᱮ᱾ ᱫᱚᱢᱮᱧ ᱩᱭᱦᱟᱹᱨ ᱠᱚᱣᱟ᱾ ᱩᱭᱦᱟᱹᱨ ᱠᱟᱛᱮ ᱫᱚ ᱞᱟᱵᱷ ᱵᱟᱹᱱᱩᱜ, ᱩᱱᱠᱩ ᱛᱟᱦᱮᱸ ᱫᱚ ᱦᱩᱭᱩᱜ ᱜᱮᱭᱟ ᱚᱲᱟᱜ ᱨᱮ᱾ ᱛᱚ ᱫᱟᱠᱟ ᱠᱚ ᱡᱚᱢ ᱦᱩᱭ ᱞᱮᱱ ᱜᱮ, ᱟᱹᱰᱤ ᱩᱥᱛᱟᱹᱨ ᱵᱟᱡᱟᱣ ᱮᱱᱟ᱾ ᱟᱨ ᱩᱱᱠᱤᱱ ᱦᱟᱲᱟᱢ ᱛᱟᱹᱠᱤᱱ ᱦᱚᱸ ᱡᱚᱢ ᱫᱟᱠᱤᱱ ᱥᱮᱠᱤᱱ ᱡᱚᱢ ᱞᱟᱹᱜᱤᱫ ᱱᱟᱜ ᱠᱷᱟᱱ ᱪᱤᱠᱟᱹᱭᱮᱫ ᱪᱚᱠᱤᱱ ᱟᱹᱠᱤᱱ ᱜᱮᱠᱤᱱ ᱵᱟᱲᱟᱭᱟ᱾ ᱟᱹᱣᱨᱤᱧ ᱪᱟᱞᱟᱜᱼᱟ, ᱚᱱᱟ ᱛᱮᱧ ᱪᱟᱞᱟᱜᱼᱟ ᱧᱮᱞ ᱠᱤᱱᱟᱹᱧ᱾ ᱟᱨ ᱟᱹᱞᱤᱧ ᱦᱚᱸᱞᱤᱧ ᱡᱚᱢᱟ᱾ ᱟᱨ ᱵᱟᱵᱟᱭ ᱠᱷᱮᱞ ᱠᱟᱱ ᱜᱮ, ᱛᱤᱱ ᱜᱷᱟᱹᱲᱤᱡ ᱮ ᱠᱷᱮᱞ ᱫᱟ᱾ ᱯᱷᱳᱱ ᱠᱤᱱ ᱧᱮᱞ ᱫᱟ, ᱯᱷᱳᱱ, ᱪᱚ ᱯᱷᱳᱱ ᱠᱤᱱ ᱧᱮᱞ ᱫᱟ᱾ ᱫᱚᱢᱮ ᱥᱩᱱᱫᱚᱨ ᱧᱮᱞᱚᱜ᱾ ᱧᱮᱞᱚᱜ ᱠᱟᱱᱟ ᱛᱚ, ᱱᱩᱱᱟᱹᱜ ᱥᱩᱱᱫᱚᱨ ᱞᱟᱭᱤᱴ᱾ ᱫᱟᱠᱟ ᱛᱤᱨᱮᱵᱤᱱ ᱡᱚᱢᱟ? ᱡᱚᱢ ᱠᱚ ᱡᱚᱢ᱾ ᱵᱩᱲᱦᱤ ᱛᱤᱨᱮᱢ ᱡᱚᱢᱟ? ᱦᱮᱸ ᱛᱚ, 6ᱴᱟ 7ᱴᱟ ᱨᱮ᱾ ᱫᱟᱠᱟ ᱡᱚᱢ ᱠᱟᱛᱮ ᱵᱟᱢ ᱜᱤᱛᱤᱡ ᱠᱚᱜᱼᱟ? ᱟᱢ ᱫᱚ ᱛᱤᱨᱮᱢ ᱡᱚᱢᱟ ᱫᱟᱠᱟ? ᱠᱟᱹᱴᱩᱵ ᱮᱢ ᱡᱚᱢᱮᱫ ᱫᱚ, ᱩᱱᱤ ᱵᱟᱭ ᱡᱟᱹᱯᱤᱫ ᱫᱟ᱾ ᱤᱧ ᱫᱚ ᱡᱟᱹᱯᱤᱫᱟ᱾ ᱛᱤᱨᱮ ᱡᱟᱹᱯᱤᱫ ᱮᱢ? ᱱᱚᱜᱼᱚᱭ ᱫᱟᱠᱟᱧ ᱞᱚᱞᱚ ᱠᱮᱫᱟ, ᱫᱚᱢᱮ ᱨᱮᱭᱟᱲ ᱪᱟᱵᱟ ᱞᱮᱱᱟ, ᱱᱤᱛᱚᱜ ᱫᱚ ᱟᱹᱰᱤ ᱪᱷᱟᱴ ᱞᱚᱞᱚ ᱟᱠᱟᱱᱟ᱾ ᱵᱟᱨ ᱠᱩᱴᱤ ᱢᱟᱛᱨᱚ ᱡᱤᱞ ᱛᱟᱦᱮᱸ ᱠᱟᱱᱟ, ᱟᱨ ᱤᱧ ᱵᱷᱟᱹᱭ ᱵᱟᱨ ᱯᱮ ᱠᱩᱴᱤᱧ ᱫᱚᱦᱚ ᱠᱟᱣᱫᱮᱭᱟ, ᱟᱨ ᱮᱱᱟᱱᱟᱜ ᱠᱚᱸᱰᱷᱟ ᱟᱹᱞᱩ ᱯᱩᱨᱟᱹᱭ ᱚᱱᱟ ᱩᱛᱩ ᱠᱟᱱᱟ᱾ ᱢᱟᱱᱮ ᱮᱱᱟᱱ ᱨᱮᱞᱮ ᱤᱥᱤᱱ ᱠᱟᱫᱟ ᱥᱮ, ᱛᱤᱠᱤᱱ ᱵᱮᱲᱟ ᱫᱤᱭᱮ ᱨᱟᱵᱟᱝ ᱠᱟᱱᱟ ᱟᱨ ᱨᱮᱭᱟᱲ ᱫᱟᱠᱟ ᱡᱚᱢ ᱵᱟᱝ ᱵᱩᱡᱷᱟᱹᱣ ᱟᱹᱱᱤᱡ ᱠᱟᱱᱟ, ᱳᱭ ᱡᱚᱱᱱᱚ ᱫᱟᱠᱟᱧ ᱞᱚᱞᱚ ᱠᱮᱫᱟ᱾ ᱛᱚ ᱡᱚᱢ ᱦᱩᱭ ᱞᱮᱱ ᱜᱮ᱾